ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱜᱟᱛᱮ ᱠᱚ, ᱛᱮᱦᱮᱧ ᱟᱨᱚ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱨᱚᱵᱤᱱ ᱴᱩᱰᱩ᱾ ᱛᱮᱦᱮᱧ ᱤᱧᱟᱹᱜ ᱱᱚᱣᱟ ᱱᱟᱣᱟ ᱪᱮᱱᱮᱞ ᱵᱚᱥ ᱜᱨᱩᱯ ᱵᱞᱚᱜ ᱴᱚᱠ ᱪᱮᱱᱮᱞ ᱨᱤᱧ ᱥᱟᱹᱜᱩᱱ ᱫᱟᱨᱟᱢᱮᱫ ᱯᱮᱭᱟ, ᱤᱧ ᱜᱮ ᱨᱚᱵᱤᱱ ᱴᱩᱰᱩ᱾ ᱛᱚ ᱜᱟᱛᱮ ᱠᱚ, ᱛᱮᱦᱮᱧ ᱫᱚ ᱢᱤᱫᱴᱮᱡ ᱱᱟᱣᱟ ᱵᱷᱤᱰᱤᱭᱳ ᱱᱤᱭᱮ ᱛᱮᱧ ᱥᱮᱴᱮᱨᱮᱱ ᱛᱟᱵᱚᱱᱟ, ᱞᱚᱝ ᱵᱷᱤᱰᱤᱭᱳ ᱱᱤᱭᱮ ᱛᱮ᱾ ᱚᱱᱟ ᱞᱚᱝ ᱵᱷᱤᱰᱤᱭᱳ ᱵᱮᱱᱟᱣ ᱨᱮᱱᱟᱜ ᱠᱳᱱᱳ ᱤᱧᱟᱹᱜ ᱫᱚ ᱤᱪᱪᱷᱟ ᱫᱚ ᱵᱟᱹᱱᱩᱜ ᱟᱹᱱᱤᱡ, ᱛᱚᱵᱮ ᱟᱯᱮ ᱜᱮ ᱮᱢᱚᱱ ᱡᱟᱜᱽᱨᱚᱛ ᱯᱮ ᱮᱢᱟᱣᱫᱤᱧᱟ, ᱮᱢᱚᱱ ᱯᱮ ᱢᱟᱱᱮ ᱢᱚᱡᱽᱵᱩᱨ ᱠᱤᱫᱤᱧᱟ ᱢᱤᱫᱴᱮᱡ ᱞᱚᱝ ᱵᱷᱤᱰᱤᱭᱳ ᱵᱮᱱᱟᱣ ᱵᱟᱠᱷᱨᱟ ᱛᱮ᱾ ᱠᱟᱨᱚᱱ ᱱᱤᱭᱟᱹ ᱯᱟᱹᱦᱤᱞ ᱞᱚᱝ ᱵᱷᱤᱰᱤᱭᱳ ᱨᱮ ᱤᱱᱟᱹᱜ ᱜᱟᱱ ᱫᱩᱞᱟᱹᱲ ᱯᱮ ᱮᱢᱟᱣᱫᱤᱧᱟ, ᱤᱱᱟᱹᱜ ᱜᱟᱱ ᱫᱩᱞᱟᱹᱲ ᱯᱮ ᱮᱢᱟᱣᱫᱤᱧᱟ, ᱤᱧ ᱢᱚᱡᱽᱵᱩᱨ ᱦᱩᱭᱮᱱ ᱛᱤᱧᱟ, ᱤᱧ ᱢᱚᱡᱽᱵᱩᱨ ᱮᱱᱟᱹᱧ ᱡᱮ ᱤᱧ ᱢᱤᱫᱴᱮᱡ ᱱᱟᱣᱟ ᱵᱷᱤᱰᱤᱭᱳᱧ ᱵᱮᱱᱟᱣᱟ ᱟᱨᱚ᱾ ᱠᱟᱨᱚᱱ ᱯᱟᱹᱦᱤᱞ ᱵᱷᱤᱰᱤᱭᱳ ᱤᱱᱟᱹᱜ ᱯᱮ ᱠᱩᱥᱤᱭᱟᱫ ᱛᱤᱧᱟ, ᱤᱱᱟᱹᱜ ᱦᱚᱲ ᱯᱮ ᱡᱚᱲᱟᱣ ᱮᱱᱟ, ᱤᱱᱟᱹᱜ ᱦᱚᱲ ᱡᱚᱲᱟᱣ ᱠᱟᱛᱮ ᱯᱷᱮᱨ ᱤᱱᱟᱹᱜ ᱵᱷᱤᱭᱩᱥ ᱮᱱᱟ, ᱢᱟᱱᱮ ᱤᱱᱟᱹᱜ ᱵᱷᱤᱭᱩᱥ ᱮᱱᱟ, ᱢᱟᱱᱮ ᱢᱚᱱ ᱨᱮ ᱮᱛᱚ ᱨᱟᱹᱥᱠᱟᱹᱧ ᱟᱹᱭᱠᱟᱹᱣ ᱠᱮᱫᱟ, ᱮᱛᱚ ᱠᱩᱥᱤᱧ ᱟᱹᱭᱠᱟᱹᱣ ᱠᱮᱫᱟ᱾ ᱛᱚ ᱤᱧ ᱢᱚᱡᱽᱵᱩᱨ ᱮᱱᱟ ᱟᱨᱦᱚᱸ ᱫᱤᱛᱤᱭᱚ ᱵᱷᱤᱰᱤᱭᱳ ᱵᱮᱱᱟᱣ ᱞᱟᱹᱜᱤᱫ ᱛᱮ᱾ ᱛᱚ ᱡᱟᱭᱦᱳᱠ ᱜᱟᱛᱮ ᱠᱚ, ᱪᱚᱞᱚ ᱛᱟᱦᱞᱮ ᱛᱷᱟᱢᱵᱱᱮᱞ ᱧᱮᱞ ᱠᱟᱛᱮ ᱯᱮ ᱵᱩᱡᱷᱟᱹᱣ ᱫᱟᱲᱮ ᱠᱟᱣᱫᱟ ᱡᱮ ᱚᱠᱟᱴᱟᱜ ᱴᱚᱯᱤᱠ ᱨᱮᱱᱟᱜ ᱜᱟᱞᱢᱟᱨᱟᱣ ᱤᱧ ᱢᱮᱱᱫᱟ᱾ ᱛᱚ ᱦᱮᱢᱚᱱᱛ ᱥᱚᱨᱮᱱ ᱢᱟᱵᱚᱱ ᱧᱮᱞ ᱠᱟᱫᱮ ᱜᱮᱭᱟ, ᱠᱤᱪᱷᱩ ᱫᱤᱱ ᱞᱟᱦᱟ ᱛᱤᱱᱟᱹᱜ ᱨᱚᱠᱚᱢ ᱡᱷᱟᱢᱮᱞᱟ ᱦᱩᱭᱱᱟ ᱡᱷᱟᱲᱠᱷᱚᱸᱰ ᱨᱮ, ᱚᱱᱟ ᱦᱮᱢᱚᱱᱛ ᱥᱚᱨᱮᱱᱟᱜ ᱵᱮᱯᱟᱨ ᱛᱮ᱾ ᱛᱮᱦᱮᱧ ᱱᱚᱜᱼᱚᱭ 31 ᱛᱟᱹᱨᱤᱠᱷ, 31 ᱡᱟᱱᱩᱣᱟᱨᱤ ᱨᱮ, 31 ᱡᱟᱱᱩᱣᱟᱨᱤ ᱨᱮ ᱱᱚᱜᱼᱚᱭ ᱠᱚ ᱮᱨᱮᱥᱴ ᱟᱠᱟᱫᱮᱭᱟ ᱠᱚ᱾ ᱛᱚ ᱦᱮᱢᱚᱱᱛ ᱥᱚᱨᱮᱱ ᱫᱚ ᱡᱟᱭᱦᱳᱠ ᱡᱚᱛᱚᱴᱩᱠᱩᱧ ᱵᱟᱲᱟᱭᱟ ᱟᱨᱠᱤ, ᱫᱳᱥᱤ ᱦᱚᱲ ᱫᱚᱭ ᱵᱟᱝ ᱠᱟᱱᱟ᱾ ᱛᱚ ᱚᱠᱚᱭᱟᱜ ᱪᱟᱞ ᱠᱟᱱᱟ, ᱪᱚᱠᱨᱟᱱᱛᱚ ᱠᱟᱱᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱥᱮ ᱚᱠᱚᱭᱟᱜ ᱪᱷᱟᱞᱚᱱᱟ ᱠᱟᱱᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱱᱚᱝᱠᱟ ᱫᱚ ᱩᱪᱤᱛ ᱫᱚ ᱵᱟᱝ ᱛᱟᱦᱮᱸ ᱠᱟᱱᱟ᱾ ᱛᱚ ᱡᱟᱭᱦᱳᱠ, ᱯᱷᱟᱸᱥᱟᱣ ᱠᱟᱱᱟᱭ ᱯᱟᱥᱮᱡ, ᱤᱧᱟᱹᱜ ᱟᱱᱫᱟᱡᱽ᱾ ᱦᱮᱸ, ᱛᱚ ᱦᱮᱢᱚᱱᱛ ᱥᱚᱨᱮᱱ ᱡᱮᱴᱟ ᱟᱵᱚᱨᱮᱱ ᱢᱚᱦᱟᱥᱚᱭ ᱢᱩᱠᱠᱷᱚᱢᱚᱱᱛᱨᱤ ᱪᱮᱫ ᱮ ᱢᱮᱱ ᱦᱚᱪᱚᱭᱮᱫᱟ, ᱛᱷᱚᱲᱟ ᱜᱟᱱ ᱵᱚᱱ ᱟᱸᱡᱚᱢᱟ᱾ ᱦᱮᱸ, ᱛᱷᱚᱲᱟ ᱜᱟᱱ ᱟᱸᱡᱚᱢ ᱛᱟᱵᱚᱱ ᱯᱮ ᱪᱮᱫ ᱮ ᱢᱮᱱ ᱦᱚᱪᱚᱭᱮᱫᱟ᱾ ᱛᱟᱦᱞᱮ ᱢᱟ ᱛᱟᱦᱞᱮ ᱥᱠᱨᱤᱱ ᱨᱮ ᱪᱮᱫ ᱮ ᱢᱮᱱ ᱦᱚᱪᱚᱭᱮᱫᱟ ᱟᱸᱡᱚᱢ ᱯᱮ ᱢᱟ᱾ ᱴᱷᱤᱠ ᱜᱮᱭᱟ? मुझे ईडी गिरफ्तार करने आई है। दिन भर हमसे पूछताछ करने के बाद, समय बिताने के बाद सुनियोजित ढंग से मुझे गिरफ्तार करने का उन लोगों ने फैसला सुनाया। और किस विषय पर? ऐसे विषय पर जो चीजें मुझसे जुड़ी ही नहीं है। मुझ पर 8.5 एकड़ जमीन का मालिक होने का इनका दावा है और भुइयारी जमीन क्या, जो जमीन कभी बिकती ही नहीं। ᱛᱟᱦᱞᱮ ᱜᱟᱛᱮ ᱠᱚ, ᱟᱸᱡᱚᱢ ᱠᱮᱫ ᱛᱟᱭᱟᱵᱚᱱ ᱡᱮ ᱢᱚᱦᱟᱥᱚᱭ ᱢᱩᱠᱷᱭᱚᱢᱚᱱᱛᱨᱤ ᱦᱮᱢᱚᱱᱛ ᱥᱚᱨᱮᱱ ᱪᱮᱫ ᱢᱮᱱ ᱦᱚᱪᱚ ᱠᱮᱫᱟ᱾ ᱟᱨ ᱡᱚᱛᱚᱴᱩᱠᱩ ᱥᱚᱢᱵᱷᱚᱵᱚᱱᱟ, ᱡᱚᱛᱚᱴᱩᱠᱩ ᱤᱧᱟᱹᱜ ᱢᱟᱱᱮ ᱯᱟᱹᱛᱭᱟᱹᱣ ᱢᱮᱱᱟᱜᱼᱟ, ᱯᱟᱥᱮᱡ ᱫᱚ ᱫᱩᱥᱤ ᱦᱚᱲ ᱫᱚᱭ ᱵᱟᱝ ᱠᱟᱱᱟ᱾ ᱟᱨ ᱴᱷᱤᱠ ᱜᱮᱭᱟ, ᱯᱟᱥᱮᱡ ᱵᱟᱝ ᱠᱟᱱᱟ᱾ ᱠᱟᱨᱚᱱ ᱪᱮᱫᱟᱜ ᱥᱮ ᱤᱧ ᱛᱮ ᱱᱤᱭᱩᱡᱽ ᱠᱚ ᱡᱟᱭᱦᱳᱠ ᱧᱮᱞ ᱵᱟᱲᱟᱭᱮᱫᱟᱹᱧ ᱤᱧ ᱦᱚᱸ, ᱚᱱᱟ ᱛᱮᱜᱤᱧ ᱢᱮᱱᱫᱟ᱾ ᱠᱟᱨᱚᱱ ᱩᱱᱤ ᱡᱮᱦᱮᱛᱩ ᱩᱱᱤ ᱪᱮᱞᱮᱧᱡᱽ ᱮ ᱮᱢ ᱮᱫᱟ᱾ ᱪᱮᱫ ᱞᱮᱠᱟ ᱪᱮᱞᱮᱧᱡᱽ ᱮ ᱮᱢ ᱮᱫᱟ? ᱩᱱᱤ ᱵᱤᱡᱮᱯᱤ ᱯᱟᱨᱴᱤ ᱩᱱᱤ ᱪᱮᱞᱮᱧᱡᱽ ᱮ ᱮᱢᱟ ᱠᱚ ᱠᱟᱱᱟ ᱡᱮ ᱵᱚᱞᱮ ᱤᱧ ᱫᱳᱥᱤ ᱡᱩᱫᱤ ᱯᱮ ᱧᱟᱢ ᱞᱤᱧ ᱠᱷᱟᱡ, ᱤᱧᱟᱹᱜ ᱧᱩᱛᱩᱢ ᱨᱮ ᱤᱧᱟᱹᱜ ᱡᱟᱭᱜᱟ ᱡᱩᱢᱤ ᱯᱮ ᱧᱟᱢ ᱞᱮᱠᱷᱟᱡ, ᱚᱱᱟ 8.5 ᱮᱠᱚᱨ ᱡᱩᱢᱤ ᱧᱩᱛᱩᱢ ᱛᱮ ᱡᱩᱫᱤ ᱡᱟᱦᱟᱱᱟᱜ ᱤᱧᱟᱹᱜ ᱡᱩᱫᱤ ᱡᱩᱢᱤ ᱧᱩᱛᱩᱢ ᱛᱮ ᱡᱩᱫᱤ 8 ᱮᱠᱚᱨ, 8.5 ᱮᱠᱚᱨ ᱡᱩᱢᱤ ᱡᱩᱫᱤ ᱤᱧᱟᱹᱜ ᱧᱩᱛᱩᱢ ᱨᱮᱯᱮ ᱧᱟᱢ ᱞᱮᱠᱷᱟᱡ, ᱛᱟᱦᱚᱞᱮ ᱤᱧ ᱨᱟᱡᱽᱱᱤᱛᱤ ᱦᱚᱸᱧ ᱟᱲᱟᱜ ᱜᱤᱰᱤ ᱠᱟᱜᱼᱟ, ᱥᱮ ᱵᱟᱝ ᱤᱧ ᱮᱨᱮᱥᱴᱤᱧ ᱯᱮ᱾ ᱩᱱᱤ ᱟᱡᱛᱮ ᱪᱮᱞᱮᱧᱡᱽ ᱮ ᱮᱢᱚᱜᱚᱜ ᱠᱟᱱᱟ᱾ ᱟᱫᱚ ᱤᱧ ᱫᱚ ᱪᱤᱠᱟᱛᱤᱧ ᱯᱟᱹᱛᱭᱟᱹᱜᱼᱟ? ᱩᱱᱤ ᱪᱮᱞᱮᱧᱡᱽ ᱮᱱᱟ, ᱰᱟᱭᱨᱮᱠᱴ ᱯᱟᱨᱞᱟᱢᱮᱱᱴ ᱨᱮ ᱪᱮᱞᱮᱧᱡᱚᱜ ᱠᱟᱱᱟ᱾ ᱟᱫᱚ ᱤᱱᱟᱹᱜ ᱫᱷᱟᱹᱨᱤᱡ ᱡᱚᱠᱷᱚᱱᱮ ᱪᱮᱞᱮᱧᱡᱽ ᱫᱟᱲᱮᱭᱟᱜ ᱠᱟᱱᱟ, ᱛᱟᱦᱚᱞᱮ ᱤᱧ ᱦᱚᱸ ᱯᱟᱥᱮᱡ ᱤᱧ ᱜᱩᱱᱟᱹᱱᱚᱜ ᱠᱟᱱᱟ, ᱯᱟᱥᱮᱡ ᱫᱩᱥᱤ ᱦᱚᱲ ᱫᱚᱭ ᱵᱟᱝ ᱠᱟᱱᱟ᱾ ᱡᱩᱫᱤ ᱫᱩᱥᱤ ᱦᱚᱲᱮ ᱛᱟᱦᱮᱱ ᱠᱷᱟᱡ, ᱛᱟᱦᱚᱞᱮ ᱱᱩᱱᱟᱹᱜ ᱢᱟᱨᱟᱝ ᱠᱟᱛᱷᱟ ᱫᱚ ᱵᱟᱭ ᱢᱮᱱ ᱠᱮᱭᱟ᱾ ᱮᱭ ᱦᱩᱭᱩᱜ ᱠᱟᱱᱟ ᱠᱟᱛᱷᱟ᱾ ᱟᱫᱚ ᱚᱱᱟ ᱛᱮᱜᱤᱧ ᱢᱮᱱᱫᱟ ᱜᱟᱛᱮ ᱠᱚ, ᱛᱚ ᱢᱟ ᱛᱷᱚᱲᱟ ᱠᱚᱢ ᱵᱮᱥᱤ ᱵᱚᱱ ᱥᱟᱯᱳᱨᱴᱟᱭᱟ᱾ ᱦᱮᱸ, ᱠᱚᱢ ᱵᱮᱥᱤ ᱵᱚᱱ ᱥᱟᱯᱳᱨᱴᱟᱭᱟ᱾ ᱟᱨ ᱡᱷᱟᱲᱠᱷᱚᱸᱰ ᱫᱚ ᱟᱵᱚ ᱦᱚᱲᱟᱜ ᱫᱤᱥᱚᱢ ᱠᱟᱱ ᱜᱮᱭᱟ᱾ ᱠᱟᱨᱚᱱ ᱦᱚᱲᱟᱜ ᱫᱤᱥᱚᱢ ᱨᱮᱫᱚ ᱮᱴᱟᱜ ᱫᱤᱠᱩ ᱡᱟᱹᱛ ᱫᱚ ᱵᱟᱵᱚᱱ ᱨᱟᱡᱽ ᱦᱚᱪᱚ ᱠᱚᱣᱟ᱾ ᱡᱮᱢᱚᱱ ᱟᱵᱚ ᱦᱚᱸ ᱚᱱᱟ ᱥᱚᱨᱠᱟᱨ ᱫᱚ, ᱵᱷᱟᱨᱚᱛ ᱥᱚᱨᱠᱟᱨ ᱫᱚ ᱡᱷᱟᱲᱠᱷᱚᱸᱰ ᱫᱤᱥᱚᱢ ᱫᱚ ᱟᱵᱚ ᱦᱚᱲ ᱞᱟᱹᱜᱤᱫ ᱮ ᱮᱢ ᱟᱠᱟᱱᱟ ᱥᱮ ᱵᱟᱝ? ᱟᱵᱚ ᱦᱚᱲ ᱞᱟᱹᱜᱤᱫ, ᱢᱟᱱᱮ ᱡᱟᱦᱟᱱ ᱠᱚᱜᱮ, ᱡᱮᱢᱚᱱ ᱯᱩᱞᱤᱥ ᱦᱚᱸ, ᱢᱩᱠᱠᱷᱚᱢᱚᱱᱛᱨᱤ, ᱢᱤᱱᱤᱥᱴᱟᱨ, ᱩᱱᱠᱩ ᱡᱚᱛᱚ ᱢᱟᱱᱮ ᱦᱚᱲ ᱨᱮᱱ ᱜᱮ ᱢᱮᱱᱟᱜ ᱠᱚᱣᱟ᱾ ᱠᱟᱨᱚᱱ ᱡᱮᱦᱮᱛᱩ ᱚᱱᱟ ᱫᱚ ᱦᱚᱲ ᱜᱮ, ᱢᱟᱱᱮ ᱵᱷᱟᱨᱚᱛ ᱥᱚᱨᱠᱟᱨ ᱫᱚ ᱚᱱᱟ ᱫᱚ ᱦᱚᱲ ᱜᱮ ᱵᱷᱟᱜᱽ ᱮ ᱮᱢᱟᱣ ᱠᱟᱜ ᱠᱚᱣᱟ᱾ ᱚᱱᱟ ᱠᱟᱨᱚᱱ ᱛᱮ ᱡᱚᱛᱚ ᱠᱤᱪᱷᱩ ᱡᱮᱱᱚ ᱦᱚᱲᱟᱜ ᱜᱮ ᱛᱟᱦᱮᱱ᱾ ᱡᱮᱢᱚᱱ ᱱᱚᱜᱼᱚᱭ ᱱᱩᱭ ᱡᱚᱠᱷᱚᱱ ᱠᱚ ᱮᱨᱮᱥᱴ ᱠᱮᱫᱮᱭᱟ, ᱢᱟᱱᱮ ᱥᱟᱵᱤᱛ ᱫᱚ ᱵᱟᱝ ᱥᱟᱵᱤᱛ ᱟᱠᱟᱱᱟ ᱡᱮ ᱫᱩᱥᱤ ᱠᱟᱱᱟᱭ, ᱢᱟᱱᱮ ᱥᱟᱵᱤᱛ ᱫᱚ ᱵᱟᱝ ᱥᱟᱵᱤᱛ ᱟᱠᱟᱱᱟ ᱱᱤᱛ ᱦᱚᱸ ᱟᱫᱟᱞᱚᱛ ᱨᱮᱫᱚ ᱡᱮ ᱵᱚᱞᱮ ᱩᱱᱤ ᱫᱩᱥᱤ ᱠᱟᱱᱟ᱾ ᱫᱩᱥᱤ ᱵᱟᱝ ᱠᱟᱱᱟ, ᱮᱱᱛᱮ ᱨᱮᱦᱚᱸ ᱩᱱᱤ ᱠᱚ ᱮᱨᱮᱥᱴ ᱟᱠᱟᱫᱮᱭᱟ ᱥᱮ ᱵᱟᱝ ᱫᱩᱥᱤ ᱠᱚ ᱴᱷᱮᱨᱟᱣ ᱠᱮᱫᱮᱭᱟ, ᱫᱩᱥᱤ ᱠᱚ ᱴᱷᱮᱨᱟᱣ ᱠᱮᱫᱮᱭᱟ᱾ ᱯᱞᱟᱥ ᱚᱱᱟ ᱯᱚᱫᱽ ᱠᱷᱚᱱ ᱦᱚᱸᱠᱚ ᱚᱪᱚᱜ ᱟᱠᱟᱫᱮᱭᱟ, ᱚᱪᱚᱜ ᱠᱟᱛᱮ ᱱᱮᱠᱥᱴ ᱨᱮ ᱪᱟᱹᱢᱯᱟᱹᱭ ᱥᱚᱨᱮᱱ ᱠᱚ ᱫᱩᱲᱩᱵ ᱟᱠᱟᱫᱮᱭᱟ ᱢᱩᱠᱠᱷᱚᱢᱚᱱᱛᱨᱤ ᱧᱩᱛᱩᱢ ᱛᱮ᱾ ᱴᱷᱤᱠ ᱜᱮᱭᱟ ᱜᱟᱛᱮ ᱠᱚ᱾ अगर है हिम्मत सदन में तो कागज पटक कर दिखाएं कि 8.5 एकड़ का जमीन हेमंत सोरेन के नाम पर है। अगर होगा, मैं उस दिन से राजनीति से इस्तीफा दे दूं। मुझे पता था ये मुझे भी 5 साल पूरा करने में रोड़े अटकाएंगे। मैं BMW car में घूमता हूं, उसमें भी इनको तकलीफ, बैक डोर से। ᱛᱟᱦᱞᱮ ᱜᱟᱛᱮ ᱠᱚ, ᱵᱩᱡᱷᱟᱹᱣ ᱫᱟᱲᱮᱭᱟᱫᱟ ᱵᱚᱱ ᱪᱮ ᱪᱮᱫ ᱮ ᱢᱮᱱᱫᱟ ᱟᱵᱚᱨᱮᱱ ᱦᱮᱢᱚᱱᱛ ᱥᱚᱨᱮᱱ ᱢᱚᱦᱟᱥᱚᱭ ᱢᱩᱠᱷᱭᱚᱢᱚᱱᱛᱨᱤ, ᱡᱮᱴᱟ ᱛᱮ ᱛᱟᱦᱮᱸ ᱠᱟᱱ ᱛᱟᱵᱚᱱᱟ, ᱱᱤᱛᱚᱝ ᱢᱟ ᱵᱟᱹᱱᱩᱭᱟ, ᱪᱟᱹᱢᱯᱟᱹᱭ ᱥᱚᱨᱮᱱ ᱠᱚ ᱛᱤᱸᱜᱩ ᱠᱮᱫᱮᱭᱟ᱾ ᱛᱚ ᱪᱮᱫ ᱢᱮᱱᱟ, ᱪᱮᱞᱮᱧᱡᱽ ᱪᱮᱫ ᱞᱮᱠᱟ, ᱚᱯᱤᱱᱤᱭᱚᱱ ᱪᱮᱞᱮᱧᱡᱽ ᱮ ᱮᱢ ᱱᱟᱭ᱾ ᱛᱚ ᱱᱚᱣᱟ ᱵᱷᱤᱰᱤᱭᱳ ᱡᱮᱴᱟᱧ ᱫᱮᱠᱷᱟᱣᱟᱫ ᱵᱚᱱᱟ, ᱱᱚᱣᱟ ᱵᱤᱥᱚᱭ ᱛᱮ ᱟᱯᱮᱭᱟᱜ ᱚᱯᱤᱱᱤᱭᱚᱱ ᱪᱮᱫ ᱠᱟᱱᱟ ᱜᱟᱛᱮ ᱠᱚ? ᱱᱚᱣᱟ ᱨᱮᱱᱟᱜ ᱚᱯᱤᱱᱤᱭᱚᱱ ᱪᱮᱫ ᱠᱟᱱᱟ, ᱚᱱᱟ ᱯᱮ ᱞᱟᱹᱭ ᱠᱟᱛᱮ ᱯᱮ ᱠᱚᱢᱮᱱᱴ ᱠᱟᱛᱮ ᱯᱮ ᱵᱟᱲᱟᱭ ᱦᱚᱪᱚᱧᱟ ᱡᱮ ᱪᱮᱫ ᱠᱟᱱᱟ ᱵᱟᱝ ᱠᱟᱱᱟ, ᱥᱚᱴᱷᱤᱠ ᱵᱷᱟᱵᱮ ᱤᱧ ᱦᱚᱸ ᱡᱟᱛᱮᱧ ᱵᱩᱡᱷᱟᱹᱣ ᱫᱟᱲᱮᱭᱟᱜ᱾ ᱠᱟᱨᱚᱱ ᱱᱚᱣᱟ ᱠᱚ ᱞᱟᱭᱤᱱ ᱨᱮᱫᱚ ᱤᱧ ᱦᱚᱸ ᱛᱷᱚᱲᱟᱧ ᱱᱟᱣᱟ ᱧᱚᱜ ᱜᱮᱭᱟ ᱛᱚ, ᱟᱫᱚ ᱛᱷᱚᱲᱟ ᱜᱟᱱ ᱠᱚᱢᱮᱱᱴ ᱠᱟᱛᱮ ᱯᱮ ᱵᱟᱲᱟᱭ ᱦᱚᱪᱚᱧᱟ, ᱡᱩᱛᱩᱜ ᱠᱟᱱ ᱠᱷᱟᱡ ᱡᱩᱛᱩᱜ ᱞᱮᱠᱟ ᱟᱨ ᱵᱟᱝ ᱠᱷᱟᱡ ᱵᱟᱝ ᱞᱮᱠᱟ᱾ ᱴᱷᱤᱠ ᱜᱮᱭᱟ ᱜᱟᱛᱮ ᱠᱚ, ᱢᱟ ᱛᱟᱦᱚᱞᱮ ᱱᱤᱭᱟᱹ ᱠᱚ ᱢᱮᱱ ᱠᱟᱛᱮ ᱜᱮ ᱡᱚᱦᱟᱨ᱾